ᱛᱟᱹᱞᱤᱭᱟᱹ ᱦᱚᱲ ᱯᱮ ᱡᱳᱨ ᱥᱮ᱾ ᱥᱟᱱᱟᱢ ᱠᱚ ᱡᱚᱦᱟᱨ᱾ ᱤᱧ ᱵᱟᱥᱩ ᱵᱟᱥᱠᱮ, ᱪᱮᱫ ᱞᱮᱠᱟ ᱢᱮᱱᱟᱜ ᱯᱮᱭᱟ? ᱟᱨ ᱢᱤᱫᱴᱮᱱ ᱱᱟᱣᱟ ᱵᱞᱚᱜᱽᱥ ᱨᱤᱧ ᱥᱟᱹᱜᱩᱱ ᱫᱟᱨᱟᱢᱮᱫ ᱯᱮᱭᱟ᱾ ᱟᱨ ᱛᱮᱦᱮᱧ ᱫᱚ ᱟᱞᱮ ᱞᱮ ᱪᱟᱞᱟᱜ ᱠᱟᱱᱟ ᱠᱚᱪᱩᱜᱟᱸᱣ ᱯᱟᱵᱽᱞᱤᱠ ᱦᱟᱭ ᱥᱠᱩᱞ, ᱚᱸᱰᱮ ᱢᱮᱱᱟᱜᱼᱟ ᱟᱨᱥᱟᱨᱤ ᱢᱟᱱᱮ ᱵᱚᱡᱷᱟ ᱛᱩᱧ᱾ ᱛᱚ ᱪᱚᱞᱚ ᱪᱟᱞᱟᱣ ᱞᱮᱱ ᱜᱮ᱾ ᱛᱚᱵᱮ ᱟᱞᱮ ᱫᱚ ᱢᱮᱱᱟᱜ ᱞᱮᱭᱟ ᱱᱤᱛᱚᱜ ᱫᱚ ᱜᱟᱹᱰᱤ ᱨᱮ, ᱟᱨ ᱱᱤᱛᱚᱜ ᱫᱚᱞᱮ ᱪᱟᱞᱟᱜ ᱠᱟᱱᱟ, ᱢᱟᱱᱮ ᱯᱩᱨᱟᱹ ᱟᱹᱫᱷᱤ ᱨᱟᱥᱛᱟ ᱨᱮ ᱢᱮᱱᱟᱜ ᱞᱮᱭᱟ᱾ ᱟᱨ ᱛᱷᱚᱲᱟ ᱜᱟᱱ ᱞᱮ ᱪᱟᱞᱟᱣ ᱞᱮᱱᱠᱷᱟᱱ ᱜᱮᱞᱮ ᱧᱟᱢᱟ, ᱢᱟᱱᱮ ᱯᱩᱨᱟᱹ ᱪᱷᱚᱴᱟᱣ ᱠᱚ ᱛᱩᱞᱩᱡ ᱦᱮᱡ ᱠᱟᱱᱟ ᱛᱮᱦᱮᱧ ᱫᱚ᱾ ᱟᱨ ᱪᱟᱞᱟᱜ ᱟᱵᱚᱱ, ᱪᱟᱞᱟᱣ ᱠᱟᱛᱮ ᱵᱚᱱ ᱧᱮᱞᱟ ᱪᱮᱫ ᱞᱮᱠᱟ ᱦᱩᱭᱩᱜ ᱠᱟᱱᱟ, ᱪᱮᱫ ᱞᱮᱠᱟ ᱵᱟᱝ ᱦᱩᱭᱩᱜ ᱠᱟᱱᱟ᱾ ᱥᱟᱶᱛᱮ ᱱᱚᱣᱟ ᱦᱚᱸᱵᱚᱱ ᱵᱟᱰᱟᱭᱟ ᱡᱮ ᱪᱮᱫ ᱞᱟᱹᱜᱤᱫ ᱛᱮ ᱵᱚᱡᱷᱟ ᱛᱩᱧ ᱦᱩᱭᱩᱜ ᱠᱟᱱᱟ, ᱪᱮᱫᱟᱜ ᱡᱮ ᱵᱚᱡᱷᱟ ᱢᱟ ᱥᱚᱦᱨᱟᱭ ᱨᱮᱠᱚ ᱛᱩᱧᱟ, ᱦᱳᱭ ᱥᱮ? ᱛᱚ ᱪᱮᱫ ᱞᱟᱹᱜᱤᱫ ᱛᱮ ᱦᱩᱭᱩᱜ ᱠᱟᱱᱟ, ᱛᱮᱦᱮᱧ ᱯᱩᱨᱟᱹ ᱰᱤᱴᱮᱞᱥ ᱵᱚᱱ ᱵᱟᱰᱟᱭ ᱡᱚᱝ ᱠᱟᱱᱟ᱾ ᱟᱨ ᱤᱧ ᱨᱮᱱ ᱪᱷᱳᱴᱟ ᱠᱚ, ᱟᱵᱚᱣᱟᱜ ᱪᱷᱳᱴᱟ ᱛᱩᱧ ᱧᱟᱯᱟᱢ ᱦᱚᱪᱚ ᱯᱮᱭᱟ᱾ ᱛᱚ ᱟᱨ ᱱᱩᱭ ᱫᱚ ᱠᱟᱱᱟᱭ ᱢᱟᱭᱟ, ᱰᱚᱵᱚᱜ ᱟᱠᱚ ᱢᱮ ᱛᱷᱚᱲᱟ ᱜᱟᱱ᱾ ᱟᱨ ᱱᱩᱭ ᱫᱚ ᱟᱞᱮ ᱨᱮᱱ ᱵᱤᱥᱣᱚᱡᱤᱛ ᱠᱟᱱᱟ ᱛᱟᱞᱮᱭᱟ, ᱢᱟᱭᱟ ᱠᱚᱭᱚᱜ ᱟᱠᱚ ᱢᱮ ᱛᱷᱚᱲᱟ ᱜᱟᱱ᱾ ᱟᱨ ᱱᱩᱭ ᱫᱚ ᱟᱞᱮ ᱨᱮᱱ ᱵᱤᱱᱚᱭ᱾ ᱟᱨ ᱥᱟᱶᱛᱮ ᱱᱩᱭ ᱱᱚᱜᱼᱚ ᱱᱚᱛᱮ ᱨᱮ ᱢᱮᱱᱟᱭᱟ, ᱱᱩᱭ ᱫᱚ, ᱦᱮᱸ, ᱧᱮᱞ ᱠᱮᱫᱮ ᱜᱮᱭᱟ ᱯᱮ᱾ ᱟᱨ ᱥᱟᱶᱛᱮ ᱢᱮᱱᱟᱭᱟ ᱱᱩᱭ, ᱢᱟᱱᱮ ᱡᱚᱛᱚ ᱦᱚᱲ ᱞᱮ ᱪᱟᱞᱟᱜ ᱠᱟᱱᱟ ᱱᱤᱛᱚᱜ ᱫᱚ᱾ ᱟᱨ ᱪᱚᱞᱚ ᱪᱟᱞᱟᱣ ᱠᱟᱛᱮ ᱟᱨᱦᱚᱸ ᱵᱚᱱ ᱧᱟᱯᱟᱢᱟ᱾ ᱢᱚᱝᱜᱚᱞ ᱥᱚᱨᱮᱱ, ᱠᱨᱤᱥᱱᱚ ᱴᱩᱰᱩ, ᱢᱟᱹᱡᱷᱤ ᱥᱚᱨᱮᱱ᱾ ᱯᱟᱸᱪ, ᱟᱨ ᱚᱠᱚᱭ ᱠᱚ? ᱯᱟᱸᱪ ᱡᱚᱱ ᱯᱮ ᱛᱩᱞ ᱮᱫᱟ? ᱪᱷᱚᱭ᱾ ᱟᱨ ᱢᱤᱫ ᱦᱚᱲ? ᱛᱚᱵᱮ ᱱᱤᱛᱚᱜ ᱫᱚ ᱯᱷᱟᱭᱱᱟᱞ ᱨᱟᱣᱩᱱᱰ ᱮᱦᱚᱵᱚᱜ ᱠᱟᱱᱟ᱾ ᱧᱮᱞ ᱫᱟᱲᱮᱭᱟᱠᱚᱣᱟ ᱯᱮ ᱱᱚᱰᱮ ᱟᱵᱚᱨᱮᱱ ᱟᱨᱥᱟᱨᱤᱭᱟᱹ ᱠᱚ᱾ ᱠᱚᱪᱩᱜᱟᱸᱣ ᱨᱮᱱ ᱡᱚᱛᱚ ᱥᱟᱯᱲᱟᱣ ᱢᱤᱫ ᱛᱟᱦᱮᱸ᱾ ᱟᱹᱰᱤ ᱥᱟᱭᱤᱰ ᱨᱮ᱾ ᱛᱟᱞᱟ ᱨᱮᱱᱟᱜ ᱥᱤᱢ ᱛᱚ ᱯᱟᱨᱚᱢ ᱞᱟᱜᱟᱜᱼᱟ᱾ ᱛᱤᱨ ᱭᱟ, ᱟᱹᱰᱤ ᱱᱟᱥᱮᱱᱟᱜ᱾ ᱛᱤᱨ ᱭᱟ᱾ ᱤᱨᱤᱭᱟ᱾ ᱦᱟᱛᱤᱜᱷᱟᱴ ᱠᱚᱪᱩᱜᱟᱸᱣ᱾ ᱤᱨᱤᱭᱟ᱾ ᱟᱹᱰᱤ ᱟᱵᱚ ᱫᱚ ᱪᱮᱫ ᱞᱟᱹᱜᱤᱫ ᱠᱚ ᱛᱩᱧ ᱫᱟ ᱵᱚᱞᱮ? ᱡᱚᱥᱱᱟ ᱚᱴᱟᱜ᱾ ᱟᱹᱰᱤ ᱞᱟᱛᱟᱨ ᱨᱮ᱾ ᱚᱱᱟ ᱵᱷᱤᱛᱤᱨ ᱨᱮ ᱯᱟᱲᱟᱣ ᱮᱱᱟ, ᱵᱟᱦᱨᱮ ᱨᱮᱱᱟᱜ ᱵᱟᱝ ᱦᱩᱭᱩᱜᱼᱟ᱾ ᱡᱚᱥᱱᱟ᱾ ᱟᱨᱭᱟ! ᱚᱡᱮ ᱫᱚ ᱟᱭᱢᱟ ᱜᱮ ᱦᱩᱭᱩᱜ ᱠᱟᱱᱟ᱾ ᱯᱨᱚᱛᱮᱠ ᱥᱟᱠᱨᱟᱛ ᱚᱠᱟᱴᱟᱜ ᱵᱚᱱ ᱢᱮᱛᱟᱜ ᱠᱟᱱ ᱥᱚᱨᱦᱟᱭ ᱨᱮᱭᱟᱜ ᱢᱩᱪᱟᱹᱫ ᱫᱤᱱ, ᱮᱱ ᱦᱤᱞᱳᱜ ᱫᱚ ᱵᱮᱡᱷᱟ ᱛᱩᱧ ᱦᱩᱭᱩᱜ ᱠᱟᱱ ᱛᱟᱦᱮᱱᱟ᱾ ᱟᱨ ᱚᱱᱟ ᱞᱮᱠᱟᱛᱮ ᱱᱚᱣᱟ ᱫᱚ ᱚᱠᱟᱴᱟᱜ ᱫᱚ ᱮᱴᱟᱜ ᱡᱟᱹᱛ ᱥᱮ ᱮᱴᱟᱜ ᱵᱷᱟᱥᱟ ᱛᱮ ᱵᱚᱱ ᱢᱮᱱ ᱞᱮᱠᱷᱟᱡ ᱫᱚ ᱱᱚᱣᱟ ᱫᱚ ᱟᱨᱥᱟᱲᱤ ᱵᱚᱱ ᱢᱮᱛᱟᱣᱟᱜᱼᱟ᱾ ᱟᱨ ᱱᱚᱣᱟ ᱨᱮᱭᱟᱜ ᱚᱠᱟᱴᱟᱜ ᱟᱜ ᱥᱮ ᱯᱟᱹᱲᱤ, ᱱᱚᱣᱟ ᱨᱮᱭᱟᱜ ᱫᱚ ᱛᱷᱚᱲᱟ ᱜᱟᱱ ᱡᱩᱫᱟᱹ ᱧᱚᱜ ᱜᱮᱭᱟ, ᱡᱮᱦᱮᱛᱩ ᱚᱱᱟ ᱫᱚ ᱠᱷᱮᱞᱟ᱾ ᱟᱫᱚ ᱠᱷᱮᱞᱟ ᱨᱮᱭᱟᱜ ᱫᱚ ᱡᱚᱛᱚ ᱦᱚᱲ ᱵᱚᱱ ᱵᱟᱰᱟᱭ ᱜᱮᱭᱟ ᱡᱮ ᱠᱷᱮᱞᱟ ᱨᱮᱫᱚ ᱮᱠᱮᱱ ᱢᱤᱫ ᱦᱚᱲ ᱜᱮ ᱡᱤᱛᱟᱹᱜᱼᱟ ᱥᱮ ᱢᱤᱫᱴᱮᱡ ᱴᱤᱢ ᱜᱮᱠᱚ ᱡᱤᱛᱟᱹᱜᱼᱟ, ᱡᱤᱛᱟᱹᱜ ᱴᱤᱢ ᱛᱮᱠᱚ ᱛᱟᱦᱮᱱᱟ᱾ ᱟᱨ ᱥᱟᱨᱮᱡ ᱠᱚᱫᱚ ᱩᱱᱠᱩ ᱫᱚ ᱦᱟᱨᱟᱣ ᱴᱤᱢ᱾ ᱢᱮᱱᱠᱷᱟᱱ ᱱᱚᱣᱟ ᱦᱚᱸ ᱢᱤᱫᱴᱮᱱ ᱥᱤᱠᱷᱱᱟᱹᱛ ᱠᱟᱱᱟ, ᱪᱮᱫᱟᱜ ᱡᱮ ᱯᱟᱹᱦᱤᱞ ᱨᱮ ᱚᱠᱚᱭ ᱦᱟᱨᱟᱣ ᱮ ᱪᱮᱫᱟ, ᱩᱱᱤ ᱫᱚ ᱢᱤᱫ ᱫᱤᱱ ᱦᱤᱞᱳᱜ ᱥᱟᱠᱥᱮᱥ ᱮ ᱦᱩᱭᱩᱜᱼᱟ᱾ ᱪᱮᱫᱟᱜ ᱡᱮ ᱟᱢ ᱦᱟᱨᱟᱣ ᱞᱟᱦᱟᱨᱮ, ᱡᱤᱛᱟᱹᱣ ᱞᱟᱦᱟᱨᱮ ᱦᱟᱨᱟᱣ ᱪᱮᱫ ᱞᱟᱦᱟᱭ ᱢᱮ, ᱟᱫᱚ ᱟᱢ ᱫᱚᱢ ᱡᱤᱛᱟᱹᱣᱟ᱾ ᱡᱟᱦᱟᱸᱭ ᱜᱮ ᱵᱚᱞᱮ ᱱᱤᱡᱮᱨᱟᱜ ᱡᱤᱫ ᱨᱮ ᱛᱟᱦᱮᱸ ᱠᱟᱛᱮ ᱡᱩᱫᱤ ᱦᱚᱸ ᱩᱱᱤ ᱦᱟᱨ ᱵᱟᱭ ᱢᱟᱱᱟᱣᱟ, ᱩᱱᱤ ᱦᱚᱲ ᱫᱚᱭ ᱢᱤᱫ ᱫᱤᱱ ᱦᱤᱞᱳᱜ ᱮᱠᱫᱚᱢ ᱞᱟᱪᱟᱨ ᱯᱚᱨᱡᱟᱭ ᱨᱮ ᱪᱟᱞᱟᱜᱼᱟ, ᱮᱱᱛᱮ ᱦᱟᱨᱟᱣᱟ, ᱩᱱᱤᱭᱟᱜ ᱡᱤᱛ ᱫᱚ ᱵᱟᱝ ᱦᱩᱭᱩᱜᱼᱟ᱾ ᱟᱫᱚ ᱢᱟᱱᱣᱟ ᱠᱚᱣᱟᱜ ᱟᱹᱨᱤᱪᱟᱹᱞᱤ ᱞᱮᱠᱟ ᱛᱮᱦᱚᱸ ᱚᱱᱟ ᱱᱚᱣᱟ ᱵᱩᱡᱷᱟᱹᱣᱟ ᱡᱮ ᱟᱵᱚ ᱟᱫᱚᱢ ᱦᱚᱲ ᱟᱹᱰᱤ ᱠᱮᱴᱮᱡ ᱠᱚ ᱢᱚᱱ ᱠᱚ ᱫᱚᱦᱚᱭᱟ᱾ ᱵᱷᱤᱰᱤᱭᱳ ᱛᱮᱭᱟᱨ ᱢᱮ᱾ ᱪᱟᱞᱟᱜ ᱤᱧ, ᱠᱮᱢᱮᱨᱟᱧ ᱪᱟᱞᱟᱜᱼᱟ᱾ ᱵᱟᱨᱭᱟ ᱯᱟᱹᱲᱤ ᱯᱨᱚᱛᱷᱚᱢ ᱨᱮ, ᱯᱮᱭᱟ ᱨᱮ ᱵᱟᱨᱭᱟ ᱯᱟᱹᱲᱤ ᱨᱮ ᱛᱩᱧ ᱡᱚᱥ ᱞᱮᱫᱟ, 4-4 ᱱᱚᱢᱵᱚᱨ ᱮ ᱧᱟᱢ ᱞᱮᱫᱟ᱾ ᱞᱮᱠᱟ ᱵᱚᱞᱮ ᱜᱟᱹᱰᱤ ᱵᱟᱹᱲᱤᱡ ᱞᱮᱱ ᱛᱟᱯᱮᱭᱟ? ᱪᱮᱫ ᱜᱟᱹᱰᱤ? ᱦᱟᱱᱛᱮ ᱨᱮ᱾ ᱦᱮᱸ? 19ᱴᱤ ᱴᱤᱢ ᱵᱷᱤᱛᱨᱤ ᱨᱮ ᱥᱚᱨᱮᱥ ᱩᱛᱟᱹᱨ ᱛᱩᱧᱤᱡ ᱯᱟᱹᱦᱤᱞ ᱱᱚᱣᱟ ᱛᱩᱧ ᱨᱮ ᱵᱟᱨᱭᱟ ᱥᱟᱶᱛᱮ ᱡᱚᱥ ᱦᱩᱭᱩᱜᱼᱟ 4-4 ᱯᱚᱭᱮᱱᱴ᱾ ᱟᱢ ᱫᱚ᱾ ᱛᱟᱭᱚᱢ ᱨᱮ ᱡᱮᱢᱚᱱ ᱱᱩᱠᱩ ᱪᱟᱢᱯᱤᱭᱟᱱᱥᱤᱯ ᱴᱨᱚᱯᱷᱤ ᱠᱚ ᱧᱟᱢ ᱠᱮᱫᱟ᱾ ᱛᱟᱞᱤᱭᱟ ᱦᱚᱱᱟ ᱪᱟᱦᱤᱭᱮ ᱡᱳᱨ ᱥᱮ᱾ ᱛᱚᱵᱮ ᱵᱷᱤᱰᱤᱭᱳ ᱫᱚ ᱱᱚᱰᱮ ᱫᱷᱟᱹᱵᱤᱡ ᱜᱮ ᱛᱟᱦᱮᱸ ᱠᱟᱱᱟ᱾ ᱦᱮᱡ ᱦᱮᱡ ᱛᱮᱞᱟᱝ ᱧᱩᱛ ᱮᱱᱟ ᱟᱨ ᱱᱤᱛᱚᱜ ᱫᱚ ᱚᱲᱟᱜ ᱛᱤᱧ ᱥᱮᱴᱮᱨ ᱮᱱᱟ ᱱᱟᱯᱟᱭ ᱜᱮ᱾ ᱟᱨ ᱵᱷᱤᱰᱤᱭᱳ ᱯᱮ ᱠᱩᱥᱤᱭᱟᱜ ᱠᱷᱟᱡ ᱞᱟᱭᱤᱠ ᱯᱮ, ᱵᱟᱯᱮ ᱠᱩᱥᱤᱭᱟᱜ ᱠᱷᱟᱡ ᱰᱤᱥᱞᱟᱭᱤᱠ ᱯᱮ, ᱥᱮᱭᱟᱨ ᱯᱮ, ᱠᱚᱢᱮᱱᱴ ᱯᱮ᱾ ᱟᱨ ᱪᱮᱱᱮᱞ ᱵᱟᱯᱮ ᱥᱟᱵᱥᱠᱨᱟᱭᱤᱵ ᱠᱟᱜ ᱛᱤᱧ ᱠᱷᱟᱡ, ᱥᱳ ᱯᱞᱤᱡ ᱪᱮᱱᱮᱞ ᱥᱟᱵᱥᱠᱨᱟᱭᱤᱵ ᱯᱮ᱾ ᱢᱟ ᱛᱚᱵᱮ ᱛᱮᱦᱮᱧ ᱞᱟᱹᱜᱤᱫ ᱫᱚ ᱵᱟᱭ ᱵᱟᱭ᱾